ଇଏ ଦୁଆରଟାରେ ସିଏ ଇଏ ଛିଡ଼ା ହେଇଥିଲା। ତାର ମାନେ ଇଏଟା ତାର ପାଦଟା ପଡ଼ିଗଲା ତାର ପାଦ ଉପରେ। ᱥᱮᱛᱟᱜ ᱨᱮ ᱛᱟᱞᱮ ᱯᱩᱥᱤ ᱟᱹᱛᱠᱤᱨ ᱠᱮᱫ ᱠᱚᱣᱟᱭ ᱨᱚᱦᱚᱲ ᱦᱟᱹᱠᱩ᱾ ᱟᱨ ᱦᱟᱸᱰᱮ ᱪᱮᱛᱟᱱ ᱨᱮ ᱚᱲᱟᱜ ᱦᱚᱴᱚ ᱠᱟᱫ ᱠᱚᱣᱟᱭ ᱡᱩᱨᱤ ᱥᱚᱦᱚ᱾ ᱛᱚ ᱚᱸᱰᱮ ᱞᱮ ᱟᱛᱟᱝ ᱟᱠᱟᱫ, ᱱᱩᱭ ᱫᱚ ᱟᱛᱟᱝ ᱟᱠᱟᱫ ᱠᱚᱣᱟᱭ, ᱩᱱᱤ ᱫᱚ ᱦᱟᱞᱟᱝ ᱠᱟᱛᱮ ᱱᱚᱰᱮ ᱜᱤᱰᱤᱭᱟᱭ ᱠᱟᱱᱟᱭ᱾ ᱥᱮᱛᱟᱜ ᱯᱟᱭᱟᱨ ᱨᱮ ᱱᱩᱭ ᱯᱩᱥᱤ ᱦᱚᱸ ᱛᱟᱞᱮ ᱨᱚᱦᱚᱲ ᱦᱟᱹᱠᱩᱭ ᱟᱹᱛᱠᱤᱨ ᱠᱮᱫ ᱠᱚᱣᱟ᱾ ᱦᱮᱸ? ᱦᱩᱭᱱᱟ ᱠᱚ, ᱪᱟᱵᱟᱭᱱᱟ ᱠᱚ᱾ ᱪᱟᱵᱟᱭᱱᱟ ᱠᱚ᱾ ᱮ ᱵᱷᱟᱭ, ᱚᱞᱯᱚ ᱢᱟᱱᱮ ᱟᱹᱛᱠᱤᱨ ᱟᱠᱟᱫ ᱠᱚᱜᱮ ᱟᱹᱛᱠᱤᱨ ᱫᱚ᱾ ᱩᱱᱤ ᱦᱟᱱᱠᱟᱛᱮ ᱦᱤᱡᱩᱜ ᱠᱟᱱᱟᱭ᱾ ᱱᱚᱰᱮᱱᱟᱜ ᱪᱟᱸᱫᱚ ᱦᱟᱸᱰᱮ ᱨᱟᱠᱟᱵ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱪᱮᱫ ᱞᱮᱠᱟ ᱥᱤᱥᱤᱨᱮ ᱧᱩᱨᱮᱜᱼᱟ ᱱᱚᱛᱮ ᱫᱚ, ᱥᱚᱠᱛᱚ ᱥᱤᱥᱤᱨᱮ ᱧᱩᱨᱮᱜᱼᱟ ᱟᱞᱮ ᱥᱮᱫ᱾ ᱛᱤᱱᱟᱹᱜ ᱥᱚᱠᱛᱚ ᱥᱤᱥᱤᱨᱟ, ᱱᱚᱣᱟ ᱯᱟᱥᱴᱟᱧ ᱫᱮᱠᱷᱟᱣ ᱟᱯᱮ ᱠᱟᱱᱟ᱾ ᱱᱚᱰᱮᱱᱟᱜ ᱢᱩᱱᱜᱟᱹ ᱟᱲᱟᱜ ᱥᱮᱫ ᱤᱧ ᱦᱮᱡ ᱟᱠᱟᱱᱟ, ᱱᱩᱠᱩᱣᱟᱜ ᱟᱱᱴᱤ ᱛᱟᱠᱚᱣᱟᱜ᱾ ᱦᱟᱸᱰᱮ ᱠᱷᱚᱱᱟᱜ ᱟᱨ ᱫᱷᱟᱨ ᱫᱚ ᱥᱤᱫᱮᱜᱼᱟᱭ ᱦᱟᱱᱮ ᱦᱟᱸᱰᱮ᱾ ᱛᱮᱦᱮᱧ ᱫᱚ ᱢᱩᱱᱜᱟᱹ ᱟᱲᱟᱜ ᱱᱟᱦᱟᱜ ᱞᱮ ᱩᱛᱩᱭᱟ, ᱢᱩᱱᱜᱟᱹ ᱟᱲᱟᱜ ᱩᱛᱩ᱾ ᱡᱚᱦᱟᱨ ᱜᱮ ᱥᱟᱱᱟᱢ ᱠᱚ᱾ ᱦᱮᱞᱳ, ᱡᱚᱦᱟᱨ ᱜᱮ ᱥᱟᱱᱟᱢ ᱠᱚ᱾ ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱥᱟᱱᱟᱢ ᱠᱚ? ᱟᱨ ᱟᱥᱟᱭ ᱞᱤᱧ ᱟᱯᱮ ᱵᱮᱥ ᱨᱮ ᱟᱨ ᱱᱟᱯᱟᱭ ᱨᱮ ᱢᱮᱱᱟᱜ ᱯᱮᱭᱟ᱾ ᱟᱨ ᱟᱞᱮ ᱦᱚᱸ ᱯᱩᱨᱟᱹ ᱢᱚᱡᱽ ᱢᱮᱱᱟᱜ ᱞᱮᱭᱟ ᱵᱮᱥ ᱨᱮᱜᱮ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ, ᱛᱮᱦᱮᱧ ᱫᱚ ᱢᱩᱱᱜᱟᱹ ᱟᱲᱟᱜ ᱥᱤᱫ ᱤᱧ ᱦᱮᱡ ᱟᱠᱟᱱᱟ ᱱᱚᱛᱮ᱾ ᱟᱞᱮᱭᱟᱜ, ᱢᱟᱱᱮ ᱟᱞᱮᱭᱟᱜ ᱦᱚᱸ ᱵᱟᱝ ᱠᱟᱱᱟ, ᱟᱱᱴᱤ ᱛᱟᱠᱚᱣᱟᱜ ᱠᱟᱱᱟ, ᱱᱩᱠᱩᱣᱟᱜ᱾ ᱟᱨ ᱟᱞᱮ ᱥᱮᱫ ᱫᱚ ᱥᱚᱠᱛᱚ ᱨᱟᱵᱟᱝ ᱠᱟᱱᱟ᱾ ᱟᱯᱮ ᱥᱮᱫ ᱨᱟᱵᱟᱝ ᱠᱟᱱᱟ ᱥᱮ ᱵᱟᱝᱟ, ᱠᱚᱢᱮᱱᱴ ᱠᱟᱛᱮ ᱱᱟᱜ ᱞᱟᱹᱭ ᱯᱮ᱾ ᱟᱨ ᱥᱤᱥᱤᱨ ᱠᱚᱦᱚᱸ ᱥᱚᱠᱛᱚ ᱧᱩᱨᱮᱜᱼᱟ ᱟᱞᱮ ᱥᱮᱫ ᱫᱚ᱾ ᱱᱚᱛᱮ ᱯᱩᱨᱟᱹ ᱫᱷᱩᱸᱫ ᱜᱮ ᱧᱮᱞᱚᱜ ᱠᱟᱱᱟ ᱜᱚᱴᱟ᱾ ᱱᱚᱛᱮ ᱧᱮᱞ ᱫᱟᱲᱮᱭᱟᱜ ᱠᱟᱱᱟ ᱯᱮ ᱯᱩᱨᱟᱹ ᱪᱮᱫ ᱞᱮᱠᱟ ᱫᱷᱩᱣᱟᱹ ᱫᱷᱩᱣᱟᱹ, ᱢᱟᱱᱮ ᱥᱤᱥᱤᱨ ᱛᱮ ᱤᱭᱟᱹ ᱠᱟᱜᱼᱟᱭ, ᱫᱷᱩᱣᱟᱹ ᱫᱷᱩᱣᱟᱹ ᱠᱟᱜᱼᱟᱭ᱾ ᱱᱚᱰᱮᱱᱟᱜ ᱢᱩᱱᱜᱟᱹ ᱟᱲᱟᱜ ᱛᱤᱭᱳᱜ ᱞᱟᱹᱜᱤᱫ ᱱᱟᱦᱟᱜ ᱤᱧ᱾ ᱟᱨ ᱦᱟᱱᱛᱮ ᱨᱮ ᱵᱟᱹᱵᱩ ᱠᱚᱲᱟ ᱦᱚᱲ ᱛᱟᱞᱮ ᱛᱤᱭᱳᱜᱮᱜᱼᱟᱭ, ᱟᱨ ᱱᱚᱛᱮ ᱨᱮ ᱤᱧ ᱛᱤᱭᱳᱜᱮᱜᱼᱟ᱾ ᱱᱚᱣᱟ ᱤᱧ ᱱᱚᱜᱼᱚᱭ ᱱᱤᱱᱟᱹᱜ ᱤᱧ ᱛᱤᱭᱳᱜ ᱟᱠᱟᱫᱼᱟ, ᱢᱟᱱᱮ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱛᱤᱱᱟᱹᱜ ᱰᱷᱮᱨ ᱛᱮᱦᱮᱧ ᱢᱩᱱᱜᱟᱹ ᱟᱲᱟᱜ ᱛᱤᱭᱳᱜ ᱦᱩᱭ ᱟᱠᱟᱱᱟ᱾ ᱛᱟᱨᱟ ᱛᱟᱨᱟ ᱨᱚᱦᱚᱲ ᱠᱚᱫᱚ ᱱᱩᱠᱩ ᱜᱮ ᱯᱩᱥᱤ ᱟᱹᱛᱠᱤᱨ ᱞᱮᱫ ᱠᱚᱣᱟᱭ ᱛᱟᱦᱮᱸ ᱫᱚ, ᱡᱩᱨᱤ ᱥᱚᱦᱚ᱾ ᱰᱨᱳᱱ ᱮ ᱩᱰᱟᱹᱣᱮᱫᱼᱟ ᱛᱟᱞᱮ ᱱᱩᱭ ᱫᱚ ᱚᱲᱟᱜ ᱵᱷᱤᱛᱨᱤ ᱨᱮ᱾ ᱦᱟᱭᱴᱟ᱾ ᱨᱟᱹᱜᱤᱜ ᱠᱟᱱᱟᱭ ᱱᱩᱭ ᱫᱚ, ᱱᱚᱰᱮ ᱤᱭᱟᱹᱭᱮᱫᱼᱟᱭ᱾ ᱱᱩᱭ ᱱᱚᱰᱮ ᱧᱮᱞ ᱫᱟᱲᱮᱭᱟᱭ ᱠᱟᱱᱟ ᱯᱮ, ᱪᱤᱞᱤ ᱠᱟᱱᱟᱭ ᱱᱩᱭ ᱫᱚ? ᱢᱟᱨᱟᱴᱟ ᱪᱮ ᱪᱤᱞᱤ? ᱦᱳᱭ ᱛᱚᱵᱮ᱾ ᱵᱟᱝᱟ ᱯᱟᱞᱮ ᱩᱱᱤ ᱫᱚ ᱵᱟᱝ ᱠᱟᱱᱟᱭ, ᱪᱤᱞᱤ ᱠᱟᱱ ᱪᱚᱝ᱾ ᱪᱮᱫ ᱞᱮᱠᱟ ᱰᱤᱰᱤᱜ ᱠᱟᱱᱟᱭ, ᱧᱮᱞ ᱫᱟᱲᱮᱭᱟᱭ ᱠᱟᱱᱟ ᱯᱮ᱾ ᱦᱮᱸ? ᱫᱮᱠᱷᱚ, ᱫᱮᱠᱷᱚ, ᱵᱤᱵᱤ, ᱢᱩᱱᱟ ᱢᱩᱱᱜᱟᱹ ᱟᱲᱟᱜ ᱱᱚᱛᱮ ᱨᱮ ᱦᱚᱫ ᱦᱩᱭᱩᱜ ᱠᱟᱱᱟ ᱱᱟᱦᱟᱜ᱾ ᱧᱮᱞᱮ ᱢᱮᱥᱮ, ᱵᱮᱵᱤ, ᱪᱤᱞᱤ ᱠᱟᱱᱟᱭ ᱳᱭ? ᱪᱤᱞᱤ ᱠᱟᱱᱟᱭ ᱦᱚᱯᱚᱱ? ᱵᱮᱵᱤ? ᱪᱤᱞᱤ ᱠᱟᱱᱟᱭ? ᱳ, ᱱᱩᱭ ᱫᱚ ᱢᱤᱠᱥᱪᱟᱨ ᱥᱟᱵ ᱠᱟᱛᱮ ᱜᱚᱴᱟᱭ ᱫᱟᱬᱟ ᱵᱟᱲᱟᱭ ᱠᱟᱱᱟ᱾ ᱢᱤᱠᱥᱪᱟᱨ ᱟᱨ ᱠᱷᱟᱹᱡᱟᱹᱲᱤ ᱡᱚᱡᱚᱢ ᱠᱟᱱᱟᱭ ᱱᱩᱭ ᱫᱚ ᱥᱮᱛᱟᱜ ᱠᱷᱚᱱᱟᱜ᱾ ᱵᱮᱵᱤ? ᱥᱩᱭᱮᱴᱟᱨ ᱠᱚ ᱦᱚᱨᱚᱜ ᱟᱠᱟᱫ ᱱᱩᱭ ᱫᱚ, ᱮᱠᱪᱩᱭᱮᱞᱤ ᱱᱚᱛᱮ ᱫᱚ ᱨᱟᱵᱟᱝ ᱠᱟᱱᱟ ᱟᱞᱮ ᱥᱮᱫ ᱫᱚ᱾ ᱮ ᱵᱮᱵᱤ, ᱪᱤᱞᱤ ᱠᱟᱱᱟᱭ? ᱵᱤᱵᱤ, ᱚᱠᱟ ᱨᱮ ᱪᱚᱝ ᱮ ᱛᱟᱦᱮᱸ ᱠᱟᱱᱟ? ᱪᱚᱯᱯᱚᱞ ᱦᱚᱨᱚᱜ ᱠᱟᱛᱮ ᱥᱮᱱᱚᱜ ᱢᱮ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱩᱭ ᱛᱟᱞᱮ ᱩᱛᱩᱭᱮᱫᱟᱭ ᱛᱮᱦᱮᱧ ᱫᱚ ᱢᱩᱱᱜᱟᱹ ᱟᱲᱟᱜ᱾ ᱢᱩᱱᱜᱟᱹ ᱟᱲᱟᱜ ᱩᱛᱩ ᱧᱮᱞ ᱫᱟᱲᱮᱭᱟᱜ ᱠᱟᱱᱟ ᱯᱮ, ᱮᱱᱟᱝ ᱥᱮᱛᱟᱜ ᱨᱮ ᱥᱤᱫ ᱦᱩᱭ ᱟᱠᱟᱱᱟ᱾ ᱟᱨ ᱠᱟᱹᱡ ᱤᱥᱤᱱ ᱧᱚᱜ, ᱟᱹᱭᱩᱵ ᱟᱹᱭᱩᱵ ᱤᱥᱤᱱᱚᱜᱼᱟ ᱱᱟᱦᱟᱜ ᱟᱨ ᱠᱟᱹᱴᱤᱡ ᱯᱚᱨᱮ᱾ ᱢᱟᱹᱨᱤᱪ᱾ ᱟᱨ ᱚᱠᱟ ᱠᱷᱚᱱᱟᱜ ᱰᱟᱠᱛᱚᱨ ᱫᱚᱭ ᱜᱚᱫ ᱤᱫᱤ ᱠᱮᱫ ᱠᱚᱣᱟ? ᱢᱟᱹᱨᱤᱪ ᱫᱟᱨᱮ ᱱᱚᱰᱮ ᱧᱮᱞ ᱫᱟᱲᱮᱭᱟᱜ ᱠᱟᱱᱟ ᱯᱮ, ᱱᱚᱛᱮ ᱨᱮᱦᱚᱸ ᱢᱟᱹᱨᱤᱪ ᱫᱟᱨᱮ᱾ ᱱᱩᱭ ᱫᱚ ᱡᱚᱡᱚᱢ ᱠᱟᱱᱟᱭ, ᱤᱯᱤ ᱡᱚᱡᱚᱢ ᱠᱟᱱᱟᱭ᱾ ᱵᱮᱵᱤ, ᱪᱮᱫ ᱮᱢ ᱡᱚᱢᱮᱜᱼᱟ ᱢᱟ? ᱤᱯᱤ ᱡᱚᱢᱮᱜᱼᱟ, ᱤᱯᱤ᱾ ᱟᱨ ᱱᱚᱛᱮ ᱨᱮ ᱴᱩᱭᱤᱝᱠᱮᱞ ᱞᱮ ᱡᱚᱢᱮᱜᱼᱟ᱾ ᱪᱮᱫ ᱮᱢ ᱡᱚᱢᱮᱜᱼᱟ ᱴᱩᱭᱤᱝᱠᱮᱞ? ᱤᱯᱤ᱾ ᱠᱟᱨᱴᱩᱱ ᱧᱮᱞ ᱧᱮᱞ᱾ ᱵᱟᱥᱠᱮ ᱫᱟᱠᱟ, ᱢᱩᱱᱜᱟᱹ ᱟᱲᱟᱜ, ᱠᱟᱨᱚᱭᱞᱟ, ᱟᱹᱞᱩ ᱟᱨ ᱠᱩᱸᱫᱽᱨᱤ ᱟᱹᱞᱩ᱾ ᱠᱟᱱᱟ ᱥᱩᱭᱴᱤ ᱪᱮᱫ ᱮ ᱪᱮᱠᱟᱭᱮᱫᱼᱟ᱾ ᱪᱚᱞᱚᱧ ᱫᱮᱠᱷᱟᱣ ᱟᱯᱮ ᱠᱟᱱᱟ ᱱᱟᱦᱟᱜ ᱥᱩᱭᱴᱤ ᱵᱮᱵᱤ, ᱦᱚᱯᱚᱱ ᱵᱤᱴᱤ, ᱧᱮᱞ ᱫᱟᱲᱮᱭᱟᱭ ᱠᱟᱱᱟ ᱯᱮ᱾ ᱮ ᱵᱮᱵᱤ, ᱱᱩᱭ ᱫᱚ ᱚᱠᱚᱭ ᱥᱟᱞᱟᱜ ᱮᱢ ᱫᱩᱲᱩᱵ ᱟᱠᱟᱱᱟ? ᱟᱨ ᱥᱩᱭᱴᱤ ᱧᱮᱞᱮ ᱯᱮ, ᱱᱩᱭ ᱟᱡᱤᱡ ᱡᱚᱴᱟᱣ ᱛᱟᱭ ᱦᱮᱡ ᱮᱱᱟ᱾ ᱟᱨ ᱱᱩᱭ ᱫᱚ ᱦᱮᱡ ᱞᱟᱹᱭ ᱟᱫᱮ ᱠᱷᱟᱱᱤᱧ ᱱᱚᱰᱮ ᱦᱮᱡ ᱟᱠᱟᱱᱟᱭ ᱛᱟᱢ ᱡᱚᱴᱟᱣ, ᱱᱩᱭ ᱫᱟᱹᱲ ᱠᱟᱛᱮ ᱦᱮᱡ ᱮᱱᱟ ᱟᱨ ᱱᱚᱰᱮ ᱫᱩᱲᱩᱵ ᱮᱱᱟ ᱟᱡ ᱥᱟᱢᱟᱝ ᱨᱮ, ᱟᱨ ᱠᱤᱱ ᱠᱟᱛᱷᱟᱜ ᱠᱟᱱᱟ ᱪᱮᱫ ᱠᱚᱪᱚᱝ᱾ ᱪᱮᱫ ᱮᱢ ᱢᱮᱛᱟᱭ ᱠᱟᱱᱟ ᱭᱳ? କଣ କହୁଛି? ᱦᱮᱸ? ᱟᱨ ᱡᱟᱦᱟᱸ ᱨᱮᱜᱮ ᱫᱩᱲᱩᱵ, ᱢᱟᱱᱮ, ᱩᱱᱤ ᱧᱮᱞ ᱠᱮᱫᱮᱭᱟᱭ, ᱦᱮᱡ ᱠᱟᱛᱮ ᱫᱩᱲᱩᱵ ᱩᱛᱟᱹᱨ ᱮᱱᱟ ᱟᱡ ᱥᱟᱢᱟᱝ ᱨᱮ᱾ ᱱᱩᱭ ᱯᱩᱥᱤ ᱫᱚ ᱵᱟᱭ ᱦᱤᱡᱩᱜᱼᱟ ᱟᱵᱚ ᱚᱲᱟᱜ ᱫᱚ᱾ ᱮᱱᱟᱝ ᱥᱮᱛᱟᱜ ᱡᱟᱦᱟᱸᱭ ᱤᱭᱟᱹ ᱨᱚᱦᱚᱲ ᱟᱹᱜᱩᱭ ᱟᱹᱛᱠᱤᱨ ᱠᱮᱫ ᱠᱚᱣᱟ, ᱱᱩᱭ ᱯᱩᱥᱤ ᱫᱚ ᱵᱟᱝ ᱠᱟᱱᱟ, ᱩᱱᱤ ᱫᱚ ᱦᱩᱰᱤᱧ ᱫᱷᱟᱨᱟ ᱜᱮᱭᱟᱭ ᱱᱩᱭ ᱠᱷᱚᱱ ᱫᱚ, ᱩᱱᱤ ᱫᱚ ᱤᱭᱟᱹ ᱫᱷᱟᱨᱟ ᱜᱮᱭᱟᱭ᱾ ᱪᱮᱫ ᱠᱚᱪᱚᱭ ᱢᱮᱛᱟᱭ ᱠᱟᱱᱟ ᱵᱟᱭ᱾ ᱱᱚ, ᱱᱚ᱾ ᱟᱡᱟᱜ ᱟᱹᱠᱷᱤ᱾ ᱦᱚᱸ, ᱟᱡᱟᱜ ᱢᱮᱫ ᱫᱚ ᱛᱟᱭ ᱟᱞᱚᱢ ᱦᱚᱴᱚᱨᱟ, ᱵᱟᱝᱠᱷᱟᱱ ᱛᱟᱭ ᱦᱟᱹᱥᱩᱭᱟ᱾ ᱪᱮᱞᱮ? ᱢᱟᱣ᱾ ᱤᱫᱤᱭᱮᱭᱟ ᱵᱚ, ᱵᱷᱩᱵᱽᱱᱮᱥᱚᱨ ᱵᱚᱱ ᱤᱫᱤᱭᱮᱭᱟ ᱪᱮ? ᱵᱷᱩᱵᱽᱱᱮᱥᱚᱨ ᱵᱚᱱ ᱤᱫᱤ ᱛᱚᱨᱟᱭᱮᱭᱟ? ᱱᱩᱭ ᱫᱚ ᱡᱮᱛᱮ ᱵᱮᱲᱮ ᱦᱚᱯᱚᱱ, ᱢᱟᱱᱮ, ᱥᱩᱭᱴᱤ ᱛᱟᱦᱮᱸᱫ ᱡᱮᱛᱮ ᱵᱮᱲᱮ ᱦᱩᱰᱤᱧ ᱜᱮᱭᱟᱭ, ᱩᱱ ᱡᱚᱠᱷᱚᱱ ᱠᱷᱚᱱ ᱦᱤᱡᱩᱜ ᱟᱭ᱾ ᱡᱩᱫᱤ ᱵᱷᱤᱰᱤᱭᱳ ᱱᱟᱜ ᱧᱟᱢ ᱠᱷᱟᱱ ᱫᱚ, ᱚᱱᱟ ᱵᱷᱤᱰᱤᱭᱳ ᱠᱚ ᱱᱟᱜ ᱤᱧ ᱫᱮᱠᱷᱟᱣ ᱦᱚᱪᱚ ᱟᱯᱮᱭᱟ ᱠᱟᱹᱴᱤᱡ᱾ ᱚᱱᱟ ᱫᱚ ᱵᱟᱭ ᱡᱚᱢᱟ, ᱚᱱᱟ ᱫᱚ ᱵᱟᱭ ᱡᱚᱡᱚᱢᱟ᱾ ᱚᱱᱟ ᱫᱚ ᱵᱟᱭ ᱡᱚᱢᱟ, ᱩᱱᱤ ᱫᱚ ᱵᱤᱥᱠᱩᱴ ᱡᱚᱢᱟᱭ, ᱵᱤᱥᱠᱩᱴ᱾ ᱦᱚᱸ, ᱵᱤᱥᱠᱩᱴ᱾ ᱪᱮᱫ? ᱚᱡᱽᱨᱟ ᱨᱮᱢ ᱫᱩᱲᱩᱵ ᱠᱟᱱᱟ ᱥᱩᱭᱴᱤ, ᱚᱡᱽᱨᱟ ᱜᱮᱭᱟ ᱱᱚᱰᱮ ᱫᱚ᱾ ᱚᱱᱟ ᱠᱚᱫᱚ ᱵᱟᱭ ᱡᱚᱡᱚᱢᱟ ᱚᱱᱟ ᱫᱚ᱾ ଯା, ପାପା ମାମାକୁ କହିବୁ ଯା, ବିସ୍କୁଟ ଦିଅ, ଯାଅ। ପାପା ମାମାକୁ ଯା। ᱵᱤᱥᱠᱩᱴ ᱢᱮᱛᱟᱭ ᱢᱮ, ᱵᱤᱥᱠᱩᱴ᱾ ᱫᱟᱹᱲ ᱠᱮᱜᱼᱟ ᱩᱱᱤ ᱫᱚ ᱵᱤᱥᱠᱩᱴ ᱟᱹᱜᱩ᱾ ᱞᱚᱜᱚᱱ ᱞᱚᱜᱚᱱ ᱪᱟᱞᱟᱜ ᱢᱮ, ᱞᱚᱜᱚᱱ᱾ ᱳ, ᱫᱮᱠᱷᱤ ᱠᱤ, ᱦᱟᱱᱛᱮ ᱪᱟᱞᱟᱜ ᱢᱮ᱾ ᱦᱮᱸ ᱢᱟ᱾ ᱫᱩᱲᱩᱵ ᱜᱚᱫ ᱮᱱᱟ ᱚᱱᱮ ᱚᱱᱠᱟ᱾ ᱳ᱾ ᱛᱤᱱᱟᱹᱜ ᱯᱮᱭᱟᱨ ᱠᱟᱱᱟᱭ, ᱢᱟᱱᱮ ᱟᱹᱰᱤ ᱫᱩᱞᱟᱹᱲ᱾ ଏଇଟା ତ ମୁଣ୍ଡଟା, ଏଇଟା କାନଟା, ଆଖି, ଆଖି। ᱵᱤᱥᱠᱩᱴ ᱟᱹᱜᱩᱣᱟᱫᱮ ᱠᱷᱟᱱ ᱟᱡ ᱢᱤᱫᱴᱟᱝ ᱮᱢᱟᱫᱮᱭᱟ, ᱯᱩᱥᱤ ᱢᱤᱫᱴᱟᱝ ᱮᱢᱟᱫᱮᱭᱟ ᱟᱨ ᱟᱡ ᱢᱤᱫᱴᱟᱝ ᱡᱚᱡᱚᱢ ᱠᱟᱱᱟᱭ᱾ ᱟᱡ ᱦᱚᱸ ᱡᱚᱢᱮᱜᱼᱟᱭ, ᱦᱚᱦᱚᱣᱟᱭ ᱠᱟᱱᱟᱭ᱾ ᱩᱱᱤ ᱫᱚ ᱚᱱᱛᱮ ᱪᱟᱞᱟᱣᱮᱱᱟᱭ, ᱟᱫᱚ ᱚᱸᱰᱮ ᱦᱚᱦᱚᱣᱟᱭ ᱠᱟᱱᱟ, "ᱱᱮ, ᱱᱮ, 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 ᱦᱤᱡᱩᱜ ᱢᱮ ᱯᱩᱥᱤ᱾" ᱨᱟᱜ ᱠᱮᱜᱼᱟ, ᱪᱮᱫ ᱞᱮᱠᱟ ᱢᱮᱫ ᱫᱟᱜ ᱠᱚ ᱛᱟᱭ ᱡᱚᱨᱚᱭᱮᱱᱟ, ᱩᱱᱤ ᱯᱩᱥᱤᱧ ᱞᱟᱜᱟ ᱠᱮᱫᱮ ᱠᱟᱱ᱾ ᱢᱮᱫ ᱫᱟᱜ ᱠᱚ ᱡᱚᱨᱚᱭᱮᱱᱟ ᱵᱮᱵᱤᱭᱟᱜ᱾ ᱦᱟᱹᱱᱤ ᱦᱮᱡ ᱨᱩᱣᱟᱹᱲ᱾ ᱟᱫᱚ ᱡᱚᱛᱚ ᱢᱤᱫ ᱫᱷᱟᱣ ᱛᱮ ᱮᱢᱟᱭ ᱠᱟᱱ ᱫᱚ, ᱢᱤᱫᱴᱟᱝ ᱮᱢᱟᱭ ᱢᱮ᱾ ᱮᱠ ᱫᱮ ᱫᱮ, ᱮᱠ, ᱮᱠ᱾ ᱮᱠ ᱫᱮ ᱫᱮ᱾ ᱢᱤᱫᱴᱟᱝ᱾ ᱫᱮ᱾ ᱢᱤᱫᱴᱟᱝ ᱮᱢᱟᱭ ᱢᱮ, ᱢᱤᱫᱴᱟᱝ ᱮᱢᱟᱭ ᱢᱮ᱾ ᱦᱚᱸ, ᱢᱤᱫᱴᱟᱝ, ᱦᱚᱸ, ᱵᱟᱥ᱾ ᱠᱩᱥᱤ ᱢᱟ ᱠᱩᱥᱤ ᱛᱟᱭ᱾ ᱩᱱᱤᱧ ᱞᱟᱜᱟ ᱠᱮᱫᱮ ᱠᱷᱟᱱ ᱨᱟᱜ ᱮ ᱨᱟᱜ ᱠᱮᱜᱼᱟ᱾ ᱦᱮᱡ ᱨᱩᱣᱟᱹᱲ ᱮᱱᱟᱭ ᱩᱱᱤ ᱯᱩᱥᱤ᱾ ᱧᱮᱞ ᱫᱟᱲᱮᱭᱟᱜ ᱠᱟᱱᱟ ᱯᱮ, ᱨᱳᱡᱽ ᱵᱟᱦᱟ ᱟᱠᱟᱱᱟ, ᱛᱤᱱᱟᱹᱜ ᱱᱟᱯᱟᱭ ᱱᱟᱯᱟᱭ᱾ ᱱᱚᱣᱟ ᱫᱚ ᱜᱳᱞᱟᱯ ᱵᱟᱦᱟ, ᱢᱟᱱᱮ ᱜᱳᱞᱟᱯᱤ ᱠᱟᱞᱟᱨ ᱨᱮᱱᱟᱜ, ᱯᱤᱝᱠ ᱠᱟᱞᱟᱨ ᱨᱮᱱᱟᱜ ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱱᱚᱰᱮ ᱢᱤᱫᱴᱟᱝ ᱢᱮᱱᱟᱜᱼᱟ, ᱟᱨ ᱢᱤᱫᱴᱟᱝ ᱦᱟᱱᱟ ᱯᱟᱥᱴᱟ ᱨᱮ ᱢᱮᱱᱟᱜᱼᱟ, ᱤᱧ ᱫᱮᱠᱷᱟᱣ ᱯᱮᱭᱟ᱾ ᱱᱟᱯᱟᱭ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ ᱨᱳᱡᱽ᱾ ᱵᱮᱵᱤ, ᱪᱮᱫ ᱵᱤᱱ ᱪᱤᱠᱟᱹᱭᱮᱫᱼᱟ ᱢᱟᱢᱟ ᱥᱟᱞᱟᱜ? ᱦᱮᱸ? ᱩᱱᱤ ᱠᱚᱭᱚᱜ ᱠᱟᱫᱮᱭᱟ, ᱫᱟᱜ ᱫᱩᱞᱮᱜᱼᱟᱭ ᱦᱟᱱᱛᱮ ᱱᱟᱛᱮ, ᱛᱚ ᱩᱱᱤ ᱠᱚᱭᱚᱜ ᱠᱟᱫᱮᱭᱟᱭ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱩᱭᱩᱜ ᱠᱟᱱᱟ ᱯᱟᱭᱱᱟᱯᱮᱞ ᱫᱟᱨᱮ ᱠᱟᱱᱟ ᱱᱚᱣᱟ ᱫᱚ᱾ ᱱᱚᱣᱟ ᱫᱟᱨᱮ ᱯᱮ ᱧᱮᱞ ᱫᱟᱲᱮᱭᱟᱜ ᱠᱟᱱᱟ, ᱱᱚᱣᱟ ᱟᱨᱟᱜ ᱜᱮ ᱥᱟᱠᱟᱢ, ᱱᱚᱣᱟ ᱫᱚ ᱦᱩᱭᱩᱜ ᱠᱟᱱᱟ ᱟᱯᱩᱞ, ᱟᱯᱩᱞ ᱫᱟᱨᱮ ᱠᱟᱱᱟ, ᱥᱮᱣ, ᱥᱮᱣ, ᱟᱨᱟᱜ ᱜᱮ ᱥᱟᱠᱟᱢ ᱟᱠᱟᱱᱟ, ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ᱾ ᱮᱠᱪᱩᱭᱮᱞᱤ ᱪᱮᱛᱟᱱ ᱥᱮᱫ ᱜᱮ ᱟᱨᱟᱜᱼᱟ ᱟᱨ ᱞᱟᱛᱟᱨ ᱥᱮᱫ ᱫᱚ ᱜᱨᱤᱱ ᱜᱮᱭᱟ, ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ᱾ ᱟᱨ ᱟᱯᱩᱞ ᱠᱚ ᱱᱟᱦᱟᱜ ᱡᱚ ᱞᱮᱱᱠᱷᱟᱱ ᱱᱟᱜ ᱠᱚᱧ ᱫᱮᱠᱷᱟᱣ ᱟᱯᱮᱭᱟ ᱪᱮᱫ ᱞᱮᱠᱟ ᱠᱚ ᱡᱚᱜ ᱠᱟᱱᱟ, ᱱᱚᱣᱟ ᱨᱮ ᱡᱚᱜ ᱠᱟᱱᱟ ᱪᱮ ᱠᱚ ᱵᱟᱠᱚ ᱡᱚᱜ ᱠᱟᱱᱟ᱾ ᱥᱩᱭᱴᱤ ᱫᱚ ᱛᱮᱦᱮᱧ ᱟᱡ ᱢᱟᱢᱩ ᱥᱟᱞᱟᱜ ᱫᱟᱜ ᱮ ᱫᱩᱞᱮᱜᱼᱟ ᱡᱮᱴᱟ, ᱚᱱᱟ ᱠᱚ ᱟᱞᱚᱢ ᱤᱭᱟᱹᱭᱟ, ᱡᱚᱛᱚ ᱥᱟᱠᱟᱢᱮᱢ ᱛᱩᱫ ᱜᱤᱰᱤ ᱠᱟᱜ ᱠᱟᱱᱟ, ᱚᱪᱚᱜ ᱜᱤᱰᱤ ᱠᱟᱜ ᱠᱟᱱᱟ᱾ ᱱᱚᱜᱼᱚᱭ ᱱᱚᱛᱮ ᱵᱟᱲᱜᱮ ᱥᱮᱫ ᱨᱮ ᱫᱟᱜ ᱫᱩᱞ ᱦᱩᱭᱩᱜ ᱠᱟᱱᱟ ᱱᱤᱛᱚᱜ ᱫᱚ ᱱᱟᱦᱟᱜ᱾ ᱱᱚᱜᱼᱚᱭ ᱱᱚᱣᱟ ᱫᱟᱨᱮ ᱱᱟᱦᱟᱜ ᱜᱟᱯᱟ ᱢᱟᱜ ᱦᱩᱭᱩᱜᱼᱟ᱾ ᱱᱚᱣᱟ ᱟᱹᱰᱤ ᱢᱟᱨᱟᱝ ᱫᱟᱨᱮ ᱠᱟᱱᱟ, ᱜᱚᱴᱟ ᱡᱷᱩᱲ ᱟᱠᱟᱱᱟ ᱱᱚᱣᱟ᱾ ᱮᱠᱪᱩᱭᱮᱞᱤ ᱱᱚᱣᱟ ᱨᱮ ᱠᱟᱹᱴᱤᱡ ᱥᱟᱭᱤᱰ ᱥᱟᱭᱤᱰ ᱛᱮ ᱜᱮᱫ ᱤᱫᱤ ᱠᱟᱜ ᱠᱷᱟᱱ ᱵᱮᱥ, ᱢᱟᱱᱮ ᱵᱟᱭ ᱡᱷᱩᱲᱚᱜᱼᱟ᱾ ᱛᱮᱡᱽ ᱯᱟᱛᱟ, ᱱᱚᱣᱟ ᱫᱚ ᱩᱛᱩ ᱨᱮ ᱠᱟᱹᱢᱤ ᱨᱮ ᱮᱢᱟᱭ, ᱱᱚᱣᱟ ᱫᱚ ᱩᱛᱩ ᱠᱚᱨᱮ᱾ ᱚᱨᱮᱧᱡᱽ, ᱚᱨᱮᱧᱡᱽ ᱵᱟᱞᱟ ᱨᱳᱡᱽ᱾ ᱦᱟᱱᱛᱮ ᱨᱮ ᱥᱩᱭᱴᱤ ᱫᱟᱜ ᱮ ᱫᱩᱞᱮᱜᱼᱟ᱾ ᱮ ᱢᱟ, ᱫᱟᱜ ᱮᱢ ᱫᱩᱞᱮᱜᱼᱟ? ᱫᱩᱞ ᱢᱮ᱾ ᱳᱦᱳ᱾ ᱦᱳᱭ, ᱥᱮᱫᱤᱱ᱾ ᱟᱨ ᱱᱤᱛᱚᱝ ᱥᱮᱱᱚᱜ ᱠᱟᱱᱟ ᱱᱟᱦᱟᱜ ᱞᱤᱧ ᱫᱚᱠᱟᱱ ᱛᱮ᱾ ᱮᱠᱪᱩᱭᱮᱞᱤ ᱥᱟᱹᱜᱩᱱ ᱵᱮᱴᱟ ᱛᱟᱦᱮᱸ ᱫᱚ ᱡᱚᱛᱟ ᱠᱤᱨᱤᱧ ᱦᱚᱴᱚ ᱞᱟᱜᱼᱟᱭ ᱛᱟᱦᱮᱸ ᱫᱚ, ᱛᱚ ᱚᱱᱟ ᱤᱫᱤ ᱦᱚᱴᱚ ᱴᱩᱭᱤᱝᱠᱮᱞ ᱟᱨ ᱯᱚᱝᱠᱚᱡᱽ ᱪᱟᱞᱟᱣ ᱠᱟᱱᱟ ᱠᱤᱱ ᱥᱠᱩᱴᱤ ᱛᱮ, ᱛᱚ ᱱᱩᱭ ᱵᱟᱹᱠᱤᱱ ᱤᱫᱤ ᱛᱚᱨᱟ ᱞᱮᱫᱮᱭᱟ᱾ ᱮᱱᱠᱷᱟᱱ ᱫᱚ ᱱᱩᱭ ᱫᱚ ᱪᱟᱞᱟᱜ ᱞᱟᱹᱜᱤᱫ ᱛᱮ ᱨᱟᱜᱮᱜᱼᱟᱭ ᱛᱟᱦᱮᱸ ᱫᱚ, ᱛᱚ ᱟᱹᱞᱤᱧ ᱞᱤᱧ ᱦᱤᱡᱩᱜ ᱠᱟᱱᱟ ᱛᱟᱲᱟᱢ ᱛᱟᱲᱟᱢ ᱛᱮ᱾ ᱮᱠᱪᱩᱭᱮᱞᱤ ᱚᱸᱰᱮ ᱥᱩᱨ ᱜᱮᱭᱟ, ᱛᱚ ᱚᱱᱟ ᱠᱷᱟᱹᱛᱤᱨ ᱛᱟᱲᱟᱢ ᱛᱟᱲᱟᱢ ᱛᱮᱞᱤᱧ ᱥᱮᱱᱚᱜ ᱠᱟᱱᱟ ᱱᱤᱛᱚᱝ᱾ ᱟᱨ ᱫᱚᱠᱟᱱ ᱦᱚᱸ ᱚᱱᱛᱮ ᱨᱮ ᱧᱟᱢᱚᱜᱼᱟ, ᱛᱚ ᱚᱱᱛᱮ ᱨᱮ ᱡᱚᱢᱟᱜ ᱠᱚ ᱠᱤᱨᱤᱧ ᱛᱟᱨᱟᱭᱟᱞᱤᱧ ᱱᱟᱦᱟᱜ, ᱟᱨ ᱱᱟᱦᱟᱜ ᱞᱤᱧ ᱦᱤᱡᱩᱜᱼᱟ᱾ ᱦᱮᱸ ᱪᱮ ᱢᱟᱢᱟ? ᱚᱠᱟ ᱛᱮᱞᱟᱝ ᱪᱟᱞᱟᱜ ᱠᱟᱱᱟ? ᱱᱟ᱾ ᱛᱚ ᱫᱮᱞᱟ ᱫᱚᱠᱟᱱ ᱨᱮ ᱪᱮᱫ ᱠᱚ ᱞᱤᱧ ᱠᱤᱨᱤᱧᱮᱜᱼᱟ᱾ ᱟᱨ ᱱᱚᱛᱮ ᱧᱮᱞ ᱫᱟᱲᱮᱭᱟᱜ ᱠᱟᱱᱟ ᱯᱮ, ᱯᱩᱨᱟᱹ ᱢᱟᱱᱮ ᱜᱟᱡᱟᱲ ᱜᱮᱭᱟ᱾ ᱪᱮᱫ ᱮᱢ ᱠᱤᱨᱤᱧᱟ ᱴᱩᱭᱤᱝᱠᱮᱞ? ᱩᱭᱦᱟᱹᱨ ᱢᱮ᱾ ᱵᱮᱵᱤ ᱧᱮᱞ ᱧᱟᱢ ᱟᱠᱟᱫ ᱟᱭ᱾ ᱚᱱᱛᱮ ᱨᱮ ᱟᱭᱳ ᱠᱤᱨᱤᱧ ᱵᱟᱲᱟᱭᱮᱫᱼᱟ᱾ ᱟᱨ ᱱᱚᱰᱮ ᱜᱨᱚᱥᱟᱨᱤ ᱫᱚᱠᱟᱱ ᱦᱮᱡ ᱟᱠᱟᱱᱟ, ᱯᱷᱨᱮᱱᱰᱥ ᱠᱚᱨᱱᱟᱨ᱾ ᱟᱨ ᱡᱩᱫᱤ ᱛᱮᱦᱮᱧ ᱜᱮ ᱵᱮᱱᱟᱣ ᱠᱷᱟᱡ᱾ ᱟᱨ ᱱᱚᱛᱮ ᱨᱮ ᱱᱩᱭ ᱫᱚᱯᱮ ᱧᱮᱞ ᱫᱟᱲᱮᱭᱟᱭ ᱠᱟᱱᱟ᱾ ᱮᱠᱪᱩᱭᱮᱞᱤ ᱱᱚᱣᱟ ᱦᱳᱢᱣᱟᱨᱠ ᱮᱢ ᱟᱠᱟᱫ ᱠᱚᱣᱟ ᱠᱚ ᱥᱠᱩᱞ ᱨᱮ, ᱟᱨ ᱡᱟᱦᱟᱸ ᱜᱮ ᱡᱚᱛᱚ ᱯᱟᱲᱦᱟᱣ ᱦᱩᱭᱩᱜ ᱠᱟᱱᱟ ᱛᱟᱠᱚ ᱱᱚᱰᱮ ᱦᱳᱣᱟᱴᱥᱚᱯ ᱨᱮ ᱵᱷᱮᱡᱟ ᱠᱟᱛᱮᱫ ᱠᱚᱨᱟᱣ ᱦᱚᱪᱚᱭᱮᱫ ᱠᱚᱣᱟ ᱠᱚ ᱦᱳᱢᱣᱟᱨᱠ ᱠᱚᱫᱚ ᱡᱚᱛᱚ᱾ ᱟᱨ ᱥᱠᱩᱞ ᱠᱚᱢᱟ ᱵᱟᱭ ᱪᱟᱞᱟᱜ ᱠᱟᱱᱟ ᱱᱩᱭ ᱢᱟ ᱱᱤᱛᱚᱝ ᱢᱟ, ᱱᱚᱰᱮ ᱜᱮ ᱡᱟᱦᱟᱸ ᱚᱞᱮᱜᱼᱟᱭ᱾ ᱟᱨ ᱪᱟᱞᱟᱣ ᱠᱟᱛᱮ ᱱᱟᱦᱟᱜ ᱠᱞᱟᱥᱟᱭ, ᱟᱞᱮ ᱪᱟᱞᱟᱜ ᱟᱞᱮ ᱱᱟᱦᱟᱜ ᱡᱟᱦᱟᱸ ᱛᱤᱥ ᱡᱚᱠᱷᱚᱱ ᱦᱟᱸᱜ᱾ ᱴᱩᱭᱤᱝᱠᱮᱞ, ᱪᱮᱫ ᱵᱮᱱᱟᱣ ᱠᱚ ᱢᱮᱱ ᱟᱠᱟᱫ ᱯᱮᱭᱟ? ᱚᱱᱟ ᱫᱚ ᱪᱮᱫ ᱠᱟᱱᱟ? ᱪᱮᱫ ᱯᱞᱟᱱᱴ ᱠᱟᱱᱟ ᱚᱱᱟ ᱫᱚ? ᱴᱚᱢᱟᱴᱳ᱾ ᱳᱠᱮ, ᱛᱚ ᱪᱚᱞᱚ ᱠᱚᱨᱟᱣ ᱢᱮ᱾ ᱮᱠᱪᱩᱭᱮᱞᱤ ᱴᱩᱭᱤᱝᱠᱤᱞᱟᱜ ᱰᱨᱚᱭᱤᱝ ᱫᱚ ᱟᱹᱰᱤ ᱵᱮᱥ ᱦᱩᱭᱩᱜᱼᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱵᱮᱱᱟᱣᱮᱫᱼᱟᱭ᱾ ᱪᱚᱞᱚ ᱯᱷᱟᱴᱟᱯᱷᱟᱴ ᱠᱚᱨᱟᱣ ᱢᱮ, ᱟᱨ ᱢᱤᱫᱴᱟᱝ ᱦᱤᱱᱫᱤ ᱱᱟᱦᱟᱜ ᱠᱟᱹᱴᱤᱡ ᱨᱤᱰᱤᱝ ᱡᱚᱜᱽ ᱢᱮ ᱠᱟᱹᱴᱤᱡ ᱛᱷᱚᱲᱟ᱾ ᱱᱚᱛᱮ ᱨᱮ ᱛᱟᱞᱮ ᱫᱟᱠᱟ ᱠᱚ ᱡᱚᱡᱚᱢ ᱠᱟᱱᱟ ᱡᱚᱛᱚ, ᱰᱤᱱᱟᱨ ᱮᱜᱼᱟ ᱠᱚ᱾ ᱛᱮᱦᱮᱧ ᱫᱚ ᱮᱠᱪᱩᱭᱮᱞᱤ ᱥᱚᱲᱮ ᱫᱟᱠᱟ ᱟᱠᱟᱫ ᱞᱮ, ᱪᱤᱠᱮᱱ ᱥᱚᱲᱮ᱾ ᱢᱟᱨᱟᱝ ᱢᱟᱨᱟᱝ ᱫᱷᱟᱨᱟ ᱪᱟᱯ ᱯᱮ᱾ ᱦᱩᱰᱤᱧ ᱦᱩᱰᱤᱧ ᱠᱩᱴᱤ ᱠᱟᱱᱟ᱾ ᱦᱩᱰᱤᱧ ᱦᱩᱰᱤᱧ ᱠᱩᱴᱤ᱾ ᱟᱨ ᱱᱤᱛᱚᱝ ᱟᱞᱮ ᱫᱟᱠᱟ ᱠᱚ ᱡᱚᱢ ᱵᱟᱲᱟ ᱦᱩᱭ ᱠᱮᱜᱼᱟ ᱱᱟᱦᱟᱜ ᱞᱮ, ᱟᱨ ᱱᱤᱛᱚᱝ ᱫᱚ ᱫᱩᱲᱩᱵ ᱟᱠᱟᱱᱟᱞᱮ᱾ ᱟᱨ ᱴᱤᱵᱷᱤ ᱱᱟᱦᱟᱜ ᱠᱟᱹᱴᱤᱡ ᱞᱮ ᱧᱮᱞ ᱧᱚᱜᱮᱜᱼᱟ, ᱟᱨ ᱱᱚᱰᱮ ᱡᱚᱛᱚ ᱦᱚᱲ ᱫᱩᱲᱩᱵ ᱟᱠᱟᱱᱟᱞᱮ ᱟᱨ ᱴᱤᱵᱷᱤ ᱞᱮ ᱠᱚᱭᱚᱜᱟ, ᱵᱷᱩᱛ ᱵᱟᱞᱟ ᱯᱷᱤᱞᱢ, ᱟᱨ ᱡᱚᱛᱚ ᱦᱚᱲ ᱢᱮᱱᱟᱜ ᱞᱮᱭᱟ ᱱᱚᱰᱮ ᱫᱩᱲᱩᱵ ᱟᱠᱟᱱᱟᱞᱮ᱾ ᱟᱨ ᱦᱳᱭ ᱛᱚᱵᱮ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫᱮᱜᱼᱟ᱾ ᱟᱨ ᱚᱠᱚᱭ ᱠᱚ ᱱᱟᱦᱟᱜ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱛᱚ ᱟᱹᱞᱤᱧᱟᱜ ᱪᱮᱱᱮᱞ ᱛᱟᱹᱞᱤᱧ ᱱᱟᱦᱟᱜ ᱥᱟᱵᱥᱠᱨᱟᱭᱤᱵ ᱛᱚᱨᱟᱭ ᱯᱮ᱾ ᱟᱨ ᱢᱟ ᱛᱚᱵᱮ ᱡᱚᱛᱚ ᱠᱚᱜᱮ ᱵᱟᱭ ᱵᱟᱭ ᱟᱨ ᱡᱚᱦᱟᱨ, ᱜᱩᱰ ᱱᱟᱭᱤᱴ, ᱥᱟᱹᱜᱩᱱ ᱧᱤᱫᱟᱹ, ᱵᱟᱭ ᱵᱟᱭ᱾